ᱯᱩᱭᱞᱩ ᱥᱟᱱᱟᱢ ᱠᱚ ᱡᱚᱦᱟᱨ, ᱤᱧ ᱜᱮ ᱨᱚᱵᱤ ᱦᱟᱸᱥᱫᱟ, ᱱᱤᱛᱚᱜ ᱵᱚᱱ ᱥᱮᱴᱮᱨ ᱠᱟᱱᱟ ᱵᱤᱵᱤ ᱠᱚᱞᱮᱡᱽ ᱵᱟᱭᱜᱚᱱᱵᱟᱲᱤᱭᱟ᱾ ᱱᱚᱣᱟ ᱠᱚᱞᱮᱡᱽ ᱵᱮᱱ ᱧᱮᱞᱮᱫ ᱜᱮᱭᱟ, ᱱᱚᱰᱮ ᱱᱤᱛᱚᱜ ᱵᱤᱥᱥᱚ ᱟᱹᱫᱤᱵᱟᱹᱥᱤ ᱫᱤᱵᱚᱥ ᱯᱟᱞᱚᱱ ᱦᱩᱭᱩᱜ ᱠᱟᱱᱟ᱾ ᱚᱸᱰᱮ ᱜᱮ ᱱᱟᱦᱟᱜ ᱱᱤᱛᱚᱜ ᱵᱷᱤᱛᱤᱨ ᱨᱮ ᱵᱚᱞᱚᱱᱟ ᱟᱨ ᱵᱚ ᱠᱩᱞᱤ ᱠᱚᱣᱟ ᱪᱮᱫ ᱞᱮᱠᱟ ᱠᱚ ᱯᱟᱞᱚᱱᱮᱫᱼᱟ᱾ ᱫᱮᱞᱟ ᱵᱷᱤᱛᱤᱨ ᱥᱮᱫ ᱦᱮᱡ ᱞᱮᱱ ᱵᱤᱱ᱾ ᱱᱚᱛᱮ ᱢᱮᱱᱟᱜ ᱵᱚᱱᱟ ᱱᱚᱛᱮ ᱜᱮᱭᱟ, ᱟᱨ ᱟᱵᱚ ᱱᱚᱛᱮ ᱱᱚᱣᱟ ᱫᱚ ᱵᱤᱵᱤ ᱠᱚᱞᱮᱡᱽ ᱠᱟᱱᱟ ᱱᱟᱦᱟᱜ᱾ ଯେ ପ୍ରତ୍ୟେକଟା ଜାତି, ପ୍ରତ୍ୟେକଟା ସମ୍ପ୍ରଦାୟର ଗୋଟେ ସ୍ୱତନ୍ତ୍ର ଭାଷା, ସ୍ୱତନ୍ତ୍ର ଗୋଟେ ପରମ୍ପରା ରହିଛି। ଏଷ୍ଟିମେଟ୍ କରିପାରିବା ନାହିଁ। ମୁଁ ତାଙ୍କ ଭିତରେ ଗୋଟେ ଜିନିଷ ପିଲାମାନଙ୍କ ଭିତରେ ଦେଖିଛି, ସେମାନେ ଭାରି ଭଦ୍ର, ସେମାନେ ଭାରି ନମ୍ର, ସେମାନେ ଅନୁରୋଧ କରିବି ଇଂଲିଶର ଅଧ୍ୟାପକ ଜାହାଙ୍ଗୀର ସାର୍ଙ୍କୁ ଆମ ମଞ୍ଚରେ ଆଦିବାସୀ ଦିବସ ଉପଲକ୍ଷେ କିଛି ବକ୍ତବ୍ୟ ପ୍ରଦାନ କରନ୍ତୁ। ଆଜି ଏହି ବିଶେଷ ପର୍ବ ସଭାରେ ସଭାପତିତ୍ୱ କରୁଥିବା ମହାବିଦ୍ୟାଳୟର ଅଧ୍ୟକ୍ଷ ଡକ୍ଟର ସନ୍ଦୀପ ପଟ୍ଟନାୟକ ମହୋଦୟ। ᱱᱤᱛᱚᱜ ᱵᱚᱨᱛᱚᱢᱟᱱ ᱢᱮᱱᱟᱜ ᱵᱤᱵᱤ ᱠᱚᱞᱮᱡᱽ ᱨᱮ ᱢᱮᱱᱟᱜ ᱵᱚᱱᱟ᱾ ᱟᱫᱚ ᱱᱤᱛᱚᱜ ᱱᱚᱰᱮ ᱟᱠᱚ ᱟᱹᱫᱤᱵᱟᱹᱥᱤ ᱫᱤᱵᱚᱥ ᱠᱚ ᱢᱟᱱᱟᱣᱮᱫᱼᱟ᱾ ᱟᱹᱵᱤᱱᱟᱜ ᱩᱯᱨᱩᱢ ᱯᱩᱭᱞᱩ ᱨᱮᱵᱤᱱ ᱞᱟᱹᱭᱟ᱾ ᱟᱹᱞᱤᱧᱟᱜ ᱧᱩᱛᱩᱢ ᱦᱩᱭᱩᱜ ᱠᱟᱱᱟ ᱠᱷᱩᱫᱤᱨᱟᱢ ᱵᱟᱥᱠᱮ᱾ ᱟᱨ ᱟᱹᱛᱩ ᱛᱟᱞᱮ ᱫᱚ ᱯᱟᱛᱤᱧᱡᱟ᱾ ᱟᱨ ᱛᱮᱦᱮᱧ ᱱᱚᱣᱟ ᱵᱤᱵᱤ ᱠᱚᱞᱮᱡᱽ ᱨᱮ ᱟᱹᱫᱤᱵᱟᱹᱥᱤ ᱰᱮ ᱞᱮ ᱯᱟᱞᱚᱱᱮᱫᱼᱟ, ᱟᱹᱰᱤ ᱨᱟᱹᱥᱠᱟᱹ ᱜᱮ ᱱᱟᱦᱟᱜ᱾ 9 ᱚᱜᱚᱥᱴ 2023 ᱨᱮ᱾ ᱟᱨ ᱛᱮᱦᱮᱧ ᱞᱮ ᱯᱟᱞᱚᱱᱮᱫᱼᱟ ᱟᱹᱰᱤ ᱨᱟᱹᱥᱠᱟᱹ ᱜᱮ, ᱟᱨ ᱡᱚᱛᱚ ᱠᱚᱞᱮ ᱥᱮᱴᱮᱨ ᱟᱠᱟᱱᱟ᱾ ᱟᱫᱚ ᱢᱟᱱᱮ ᱡᱚᱛᱚ ᱠᱚᱢᱟ ᱵᱟᱠᱚ ᱵᱟᱰᱟᱭ ᱟᱠᱟᱫ ᱛᱟᱦᱮᱱᱟ, ᱟᱫᱚ ᱚᱱᱟ ᱠᱷᱟᱹᱛᱤᱨ ᱴᱨᱟᱰᱤᱥᱚᱱᱟᱞ ᱫᱚ, ᱥᱟᱱᱛᱟᱲ ᱴᱨᱟᱰᱤᱥᱚᱱᱟᱞ ᱫᱚ ᱦᱟᱸᱜ ᱡᱚᱛᱚ ᱦᱚᱲ ᱫᱚ ᱵᱟᱠᱚ ᱟᱹᱜᱩ ᱟᱠᱟᱫᱼᱟ᱾ ᱟᱫᱚ ᱡᱟᱦᱟᱸ ᱛᱤᱱᱟᱹᱜ ᱠᱚ ᱟᱹᱜᱩ ᱟᱠᱟᱫᱼᱟ, ᱤᱱᱟᱹᱜ ᱜᱮ ᱦᱟᱸᱜ ᱞᱮ ᱦᱚᱨᱚᱜ ᱟᱠᱟᱫᱼᱟ᱾ ᱟᱨ ᱱᱤᱛᱚᱜ ᱫᱚ ᱱᱟᱦᱟᱜ ᱮᱱᱮᱡ ᱫᱚ ᱟᱹᱣᱨᱤᱭᱟᱜᱼᱟ, ᱢᱤᱫ ᱫᱮᱠᱷᱟ ᱫᱚᱞᱮ ᱮᱱᱮᱡ ᱟᱠᱟᱫ ᱛᱮ, ᱟᱫᱚ ᱟᱨ ᱫᱷᱩᱲᱟᱹ ᱱᱟᱦᱟᱜ ᱞᱮ ᱮᱱᱮᱡᱟ᱾ ᱟᱫᱚ ᱠᱟᱹᱴᱤᱡ ᱱᱟᱦᱟᱜ ᱱᱤᱛᱚᱜ ᱢᱟ ᱦᱟᱸᱜ ᱠᱚ ᱦᱟᱱᱛᱮ ᱨᱩᱢ ᱥᱮᱫ ᱨᱮᱠᱚ ᱪᱟᱹᱞᱩ ᱟᱠᱟᱫᱼᱟ, ᱚᱱᱟ ᱠᱷᱟᱹᱛᱤᱨ ᱱᱤᱛᱚᱜ ᱫᱚ ᱦᱟᱸᱜ ᱵᱟᱞᱮ ᱮᱱᱮᱡ ᱦᱟᱛᱟᱲᱮᱜᱼᱟ᱾ ᱟᱪᱪᱷᱟ, ᱴᱷᱤᱠ ᱜᱮᱭᱟ᱾ ᱟᱫᱚ ᱱᱚᱣᱟ ᱯᱨᱚᱛᱷᱚᱢ ᱵᱚᱨᱥᱚ ᱦᱩᱭᱩᱜ ᱠᱟᱱᱟ ᱥᱮ ᱟᱨ ᱢᱟᱲᱟᱝ ᱠᱚ ᱵᱚᱨᱥᱚ ᱦᱩᱭ ᱵᱟᱲᱟ ᱠᱟᱱ ᱜᱮᱭᱟ? ᱢᱟᱲᱟᱝ ᱵᱚᱨᱥᱚ ᱦᱩᱭ ᱞᱮᱱ ᱜᱮ ᱛᱟᱦᱮᱱᱟ ᱟᱨ ᱱᱤᱭᱟᱹ ᱵᱚᱨᱥᱚ ᱦᱚᱸ ᱦᱩᱭᱩᱜ ᱠᱟᱱ ᱜᱮᱭᱟ᱾ ᱟᱪᱪᱷᱟ, ᱴᱷᱤᱠ ᱜᱮᱭᱟ, ᱟᱭᱢᱟ ᱟᱭᱢᱟ ᱥᱟᱨᱦᱟᱣ᱾